ᱯᱟᱦᱴᱟ ᱠᱷᱚᱱ ᱤᱧ ᱜᱮ ᱨᱟᱢᱫᱮ ᱢᱩᱨᱢᱩ᱾ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱵᱷᱟᱨᱚᱛ ᱡᱟᱠᱟᱛ ᱥᱟᱱᱛᱟᱲᱤ ᱯᱟᱹᱴᱷᱩᱣᱟᱹ ᱜᱟᱶᱛᱟ ᱡᱷᱟᱲᱜᱨᱟᱢ ᱡᱤᱞᱟ ᱠᱩᱢᱩᱴ ᱯᱟᱦᱴᱟ ᱠᱷᱚᱱ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟᱹ ᱢᱩᱞᱩᱠ ᱯᱟᱦᱴᱟ ᱠᱷᱚᱱ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮ ᱵᱟᱞᱮ ᱢᱟᱦᱟ ᱛᱟᱨᱟᱥᱤᱧ ᱥᱤᱞᱫᱟᱹ ᱠᱚᱞᱮᱡᱽ ᱛᱤᱨᱞᱟᱹ ᱠᱚᱣᱟᱜ ᱦᱳᱥᱴᱮᱞ ᱨᱮ ᱫᱤᱠᱩ ᱠᱚᱲᱟ ᱜᱤᱫᱽᱨᱟᱹ ᱦᱳᱥᱴᱮᱞ ᱵᱷᱤᱛᱤᱨ ᱵᱚᱞᱚ ᱠᱟᱛᱮ ᱩᱱᱠᱩ ᱪᱮᱛᱟᱱ ᱨᱮ ᱵᱮᱵᱟᱹᱲᱤᱡ ᱨᱚᱲ ᱟᱨ ᱱᱟᱦᱟᱪᱟᱨ ᱞᱮᱠᱟᱱ ᱠᱟᱹᱢᱤ ᱦᱚᱨᱟ ᱠᱤᱱ ᱠᱚᱨᱟᱣ ᱟᱠᱟᱫᱼᱟ᱾ ᱚᱱᱟ ᱵᱤᱨᱩᱫᱽ ᱨᱮ ᱪᱟᱞᱟᱣᱮᱱ 22 ᱢᱟᱨᱪ 2023 ᱛᱟᱹᱨᱤᱠᱷ ᱵᱩᱫᱷᱵᱟᱨ ᱡᱷᱟᱲᱜᱨᱟᱢ ᱡᱤᱞᱟ ᱠᱩᱢᱩᱴ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟᱹ ᱢᱩᱞᱩᱠ ᱠᱚᱞᱮᱡᱽ ᱠᱚᱨᱛᱨᱤᱯᱚᱠᱠᱷᱚ ᱥᱟᱞᱟᱜ ᱨᱚᱯᱚᱲ ᱠᱚ ᱫᱚᱦᱚ ᱞᱮᱫᱼᱟ᱾ ᱟᱨ ᱚᱱᱟ ᱨᱚᱯᱚᱲ ᱨᱮ ᱱᱚᱣᱟ ᱠᱟᱛᱷᱟ ᱠᱚ ᱞᱟᱹᱭ ᱦᱚᱪᱚ ᱞᱮᱫᱼᱟ ᱡᱮ ᱱᱩᱠᱤᱱ ᱫᱤᱠᱩ ᱠᱚᱲᱟ ᱪᱮᱛᱟᱱ ᱨᱮ ᱟᱭᱤᱱᱜᱚᱛᱚ ᱠᱟᱨᱡᱟᱱᱩᱥᱴᱷᱟᱱ ᱦᱟᱛᱟᱣ ᱦᱩᱭᱩᱜ ᱢᱟ ᱟᱨ ᱦᱳᱥᱴᱮᱞ ᱨᱮᱱᱟᱜ ᱥᱩᱨᱚᱠᱠᱷᱟ ᱠᱚᱞᱮᱡᱽ ᱠᱚᱨᱛᱨᱤᱯᱚᱠᱠᱷᱚ ᱦᱟᱛᱟᱣ ᱢᱟᱭ, ᱡᱮᱢᱚᱱ ᱦᱳᱥᱴᱮᱞ ᱨᱮ ᱯᱟᱹᱴᱷᱩᱣᱟᱹ ᱠᱚ ᱪᱮᱫ ᱦᱚᱸ ᱟᱞᱚ ᱠᱚ ᱚᱥᱩᱵᱤᱫᱷᱟᱜ ᱢᱟ᱾ ᱥᱮᱴᱮᱨ ᱨᱮᱠᱚ ᱛᱟᱦᱮᱸᱭᱟ ᱡᱷᱟᱲᱜᱨᱟᱢ ᱡᱤᱞᱟ ᱯᱟᱹᱴᱷᱩᱣᱟᱹ ᱜᱟᱶᱛᱟ ᱯᱟᱦᱴᱟ ᱠᱷᱚᱱ ᱥᱩᱡᱚᱱ ᱦᱟᱸᱥᱫᱟ, ᱡᱤᱞᱟ ᱥᱮᱠᱨᱮᱴᱟᱨᱤ ᱥᱚᱨᱚᱜᱽ ᱦᱮᱢᱵᱨᱚᱢ, ᱟᱥᱤᱥᱴᱟᱱᱴ ᱥᱮᱠᱨᱮᱴᱟᱨᱤ ᱛᱟᱯᱚᱥ ᱥᱚᱨᱮᱱ ᱮᱢᱟᱱ ᱠᱚ᱾ ᱚᱱᱠᱟᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱥᱮᱴᱮᱨ ᱠᱚ ᱛᱟᱦᱮᱸᱭᱟ ᱥᱭᱟᱢ ᱢᱟᱨᱟᱱᱰᱤ, ᱥᱤᱞᱫᱟᱹ ᱢᱩᱞᱩᱠ ᱡᱚᱜᱽ ᱯᱟᱨᱜᱟᱱᱟ, ᱥᱳᱢᱱᱟᱛᱷ ᱦᱟᱸᱥᱫᱟ, ᱥᱤᱞᱫᱟᱹ ᱢᱩᱞᱩᱠ ᱯᱟᱨᱟᱱᱤᱠ, ᱢᱚᱦᱮᱱᱫᱨᱚ ᱥᱤᱫᱩ ᱥᱚᱨᱮᱱ, ᱡᱩᱣᱟᱹᱱ ᱢᱟᱰᱣᱟ᱾ ᱢᱟ ᱛᱚᱵᱮ ᱩᱱᱠᱩᱣᱟᱜ ᱢᱚᱪᱟ ᱠᱷᱚᱱ ᱥᱟᱹᱨᱤ ᱠᱟᱛᱷᱟ ᱵᱚᱱ ᱟᱸᱡᱚᱢ ᱞᱮᱜᱮ᱾ ᱡᱚᱦᱟᱨ ᱜᱮ ᱫᱟᱫᱟ, ᱟᱢᱟᱜ ᱩᱯᱨᱩᱢ ᱢᱮᱱ ᱢᱮ᱾ ᱡᱚᱦᱟᱨ, ᱤᱧ ᱫᱚ ᱥᱚᱨᱚᱜᱽ ᱦᱮᱢᱵᱨᱚᱢ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱤᱭᱩᱱᱤᱴ ᱨᱤᱱᱤᱡ ᱠᱟᱹᱢᱤᱭᱟᱹ ᱠᱟᱹᱱᱟᱹᱧ᱾ ᱛᱮᱦᱮᱧ ᱪᱮᱫ ᱵᱟᱠᱷᱨᱟ ᱱᱚᱰᱮ ᱠᱚᱞᱮᱡᱽ ᱯᱮ ᱥᱮᱴᱮᱨ ᱟᱠᱟᱱᱟ? ᱛᱮᱦᱮᱧ ᱱᱚᱣᱟ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮ ᱦᱚᱞᱟᱱᱟᱜ ᱡᱟᱦᱟᱸ ᱜᱷᱚᱴᱚᱱᱟ, ᱡᱟᱦᱟᱸ ᱠᱩᱲᱤ ᱜᱤᱫᱽᱨᱟᱹ ᱠᱚᱣᱟᱜ ᱦᱳᱥᱴᱮᱞ ᱨᱮ ᱵᱟᱭᱨᱮ ᱨᱮᱱ ᱠᱚᱲᱟ ᱜᱤᱫᱽᱨᱟᱹ ᱦᱮᱡ ᱠᱟᱛᱮ ᱦᱳᱥᱴᱮᱞ ᱨᱮᱠᱚ ᱵᱚᱞᱚ ᱫᱟᱲᱮᱭᱟᱜ ᱠᱟᱱᱟ ᱪᱤᱠᱟᱹᱛᱮ? ᱵᱟᱨᱭᱟ ᱠᱚᱲᱟ ᱜᱤᱫᱽᱨᱟᱹ, ᱯᱮᱭᱟ ᱠᱚᱲᱟ ᱜᱤᱫᱽᱨᱟᱹ ᱦᱚᱞᱟ ᱦᱳᱥᱴᱮᱞ ᱨᱮᱠᱚ ᱵᱚᱞᱚ ᱞᱮᱱᱟ᱾ ᱛᱟᱦᱞᱮ ᱱᱚᱣᱟ ᱥᱤᱞᱫᱟᱹ ᱪᱚᱱᱫᱨᱚᱥᱮᱠᱷᱚᱨ ᱠᱚᱞᱮᱡᱽ ᱦᱳᱥᱴᱮᱞ ᱨᱮᱱᱟᱜ ᱱᱤᱨᱟᱯᱚᱛᱛᱟ ᱫᱚ ᱪᱮᱫ ᱠᱟᱱᱟ? ᱱᱚᱰᱮ ᱱᱤᱨᱟᱯᱚᱛᱛᱟ ᱪᱮᱫ ᱢᱮᱱᱟᱜᱼᱟ? ᱱᱤᱨᱟᱯᱚᱛᱛᱟ ᱛᱟᱦᱮᱱ ᱠᱷᱟᱱ ᱪᱤᱠᱟᱹᱛᱮ ᱠᱚᱲᱟ ᱜᱤᱫᱽᱨᱟᱹ ᱱᱚᱰᱮ ᱠᱚ ᱵᱚᱞᱚ ᱫᱟᱲᱮᱭᱟᱜ ᱠᱟᱱᱛᱮ ᱠᱩᱲᱤ ᱜᱤᱫᱽᱨᱟᱹ ᱟᱹᱰᱤ ᱞᱮᱠᱟᱱ ᱦᱩᱢᱠᱤ ᱠᱚ ᱮᱢᱟ ᱠᱚ ᱠᱟᱱᱟ? ᱛᱮᱦᱮᱧ ᱩᱱᱠᱩ ᱠᱩᱲᱤ ᱜᱤᱫᱽᱨᱟᱹ ᱵᱟᱭᱨᱮ ᱠᱚᱲᱟ ᱜᱤᱫᱽᱨᱟᱹ ᱴᱷᱮᱱ ᱠᱚ ᱦᱩᱢᱠᱤ ᱟᱠᱟᱫ ᱠᱚᱣᱟ᱾ ᱚᱱᱟ ᱠᱷᱟᱹᱛᱤᱨ ᱜᱮ ᱛᱮᱦᱮᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱟᱶ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟᱹ ᱢᱩᱞᱩᱠ ᱛᱮᱦᱮᱧ ᱱᱚᱰᱮ ᱦᱮᱡ ᱟᱠᱟᱱᱟᱭ, ᱥᱟᱶ ᱥᱟᱶᱛᱮ ᱱᱚᱰᱮ ᱨᱮᱱ ᱯᱟᱹᱴᱷᱩᱣᱟᱹ ᱢᱟᱹᱭ ᱵᱟᱹᱵᱩ ᱛᱟᱠᱚ ᱟᱛᱮᱫ, ᱡᱷᱚᱛᱚ ᱟᱛᱮᱫ ᱜᱮ ᱢᱤᱫᱴᱟᱝ ᱞᱤᱠᱷᱤᱛᱚ ᱚᱵᱷᱤᱡᱳᱜᱽ ᱡᱚᱢᱟ ᱦᱩᱭᱱᱟ᱾ ᱟᱯᱮ ᱠᱚᱞᱮᱡᱽ ᱯᱚᱠᱠᱷᱚ ᱠᱷᱚᱱ ᱪᱮᱫ ᱚᱱᱠᱟᱱᱟᱜ ᱥᱴᱮᱯ ᱠᱚ ᱦᱟᱛᱟᱣᱟ ᱢᱮᱱᱛᱮ ᱠᱚ ᱵᱟᱲᱟᱭ ᱦᱚᱪᱚ ᱠᱟᱜ ᱯᱮᱭᱟ? ᱥᱴᱮᱯ ᱫᱚ ᱱᱤᱛ ᱫᱷᱟᱹᱨᱤᱡ ᱵᱟᱠᱚ ᱦᱟᱛᱟᱣ ᱟᱠᱟᱫ ᱠᱷᱟᱹᱛᱤᱨ ᱛᱮᱜᱮ ᱟᱞᱮ ᱫᱚ ᱛᱮᱦᱮᱧ ᱱᱚᱰᱮ ᱞᱮ ᱦᱮᱡ ᱟᱠᱟᱱᱟ᱾ ᱡᱩᱫᱤ ᱥᱴᱮᱯ ᱠᱚ ᱦᱟᱛᱟᱣ ᱠᱮᱭᱟ ᱡᱮ ᱵᱟᱝ ᱩᱱᱠᱩ ᱡᱟᱦᱟᱸᱭ ᱫᱩᱥᱠᱨᱤᱛᱤ ᱩᱱᱠᱩ ᱡᱩᱫᱤ ᱠᱚ ᱮᱨᱮᱥᱴ ᱠᱮᱠᱚᱣᱟ, ᱛᱟᱦᱚᱞᱮ ᱱᱚᱰᱮ ᱦᱮᱡ ᱨᱮᱱᱟᱜ ᱠᱳᱱᱳ ᱯᱨᱚᱭᱳᱡᱚᱱ ᱜᱮ ᱵᱟᱝ ᱦᱩᱭ ᱠᱚᱜᱼᱟ᱾ ᱩᱱᱠᱩ ᱵᱟᱠᱚ ᱮᱨᱮᱥᱴ ᱟᱠᱟᱫ ᱠᱚ ᱠᱷᱟᱹᱛᱤᱨ ᱛᱮᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱥᱮᱱ ᱠᱷᱚᱱᱟᱜ ᱱᱚᱰᱮ ᱞᱮ ᱥᱮᱴᱮᱨ ᱟᱠᱟᱱᱟ᱾ ᱟᱞᱮᱭᱟᱜ ᱢᱤᱫᱴᱟᱝ ᱜᱮ ᱫᱟᱹᱵᱤ ᱡᱮ ᱩᱱᱠᱩ ᱮᱨᱮᱥᱴ ᱠᱟᱛᱮ ᱡᱮᱢᱚᱱ ᱟᱭᱤᱱᱟᱱᱩᱜ ᱵᱮᱵᱚᱥᱛᱷᱟ ᱢᱤᱫᱴᱟᱝ ᱠᱚ ᱦᱟᱛᱟᱣ ᱢᱟ᱾ ᱠᱚᱞᱮᱡᱽ ᱠᱚᱨᱛᱨᱤᱯᱚᱠᱠᱷᱚ ᱱᱚᱣᱟ ᱪᱮᱛᱟᱱ ᱨᱮ ᱪᱮᱫ ᱠᱚ ᱢᱮᱛᱟᱜ ᱯᱮᱭᱟ? ᱠᱚᱞᱮᱡᱽ ᱠᱚᱨᱛᱨᱤᱯᱚᱠᱠᱷᱚ ᱫᱚ ᱟᱠᱚ ᱢᱤᱫᱴᱟᱝ ᱠᱚ ᱚᱵᱷᱤᱡᱳᱜᱽ ᱫᱟ ᱡᱮ ᱵᱟᱝᱢᱟ ᱱᱩᱠᱩ ᱡᱟᱦᱟᱸᱭ ᱱᱤᱜᱨᱤᱦᱤᱛᱚ ᱡᱟᱦᱟᱸᱭ ᱥᱴᱩᱰᱮᱱᱴ, ᱡᱟᱦᱟᱸᱭ ᱪᱷᱟᱛᱨᱤ, ᱩᱱᱠᱩ ᱪᱮᱫᱟᱜ ᱞᱤᱠᱷᱤᱛᱚ ᱢᱤᱫᱴᱟᱝ ᱵᱟᱠᱚ ᱚᱵᱷᱤᱡᱳᱜᱽ, ᱞᱤᱠᱷᱤᱛᱚ ᱚᱵᱷᱤᱡᱳᱜᱽ ᱪᱮᱫᱟᱜ ᱵᱟᱠᱚ ᱡᱟᱱᱟᱣ ᱠᱟᱫᱟ? ᱟᱞᱮᱭᱟᱜ ᱢᱤᱫᱴᱟᱝ ᱜᱮ ᱠᱩᱠᱞᱤ ᱛᱟᱦᱮᱱ ᱠᱟᱱᱟ ᱱᱚᱰᱮ, ᱡᱟᱦᱟᱸᱭ ᱱᱤᱜᱨᱤᱦᱤᱛᱚ ᱦᱚᱪᱚ ᱟᱠᱟᱱᱟ, ᱡᱟᱦᱟᱸᱭ ᱪᱮᱛᱟᱱ ᱜᱷᱚᱴᱚᱱᱟ ᱜᱷᱚᱴᱟᱣ ᱠᱟᱱᱟ, ᱩᱱᱤ ᱛᱤᱨᱮ ᱚᱵᱷᱤᱡᱳᱜᱟᱭ, ᱛᱟᱨ ᱚᱵᱷᱤᱡᱳᱜᱮᱨ ᱵᱷᱤᱛᱛᱤᱛᱮ ᱠᱚᱞᱮᱡᱽ ᱠᱚᱨᱛᱨᱤᱯᱚᱠᱠᱷᱚ ᱱᱚᱣᱟ ᱮᱠᱥᱮᱱ ᱠᱚ ᱦᱟᱛᱟᱣᱟ? ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱠᱚᱞᱮᱡᱽ ᱠᱚᱨᱛᱨᱤᱯᱚᱠᱠᱷᱚᱣᱟᱜ ᱢᱤᱫᱴᱟᱝ ᱟᱠᱚᱣᱟᱜ ᱨᱟᱭᱤᱴ ᱠᱟᱱ ᱛᱟᱠᱚᱣᱟ ᱡᱮ ᱟᱨ ᱤᱧᱟᱹᱜ ᱠᱚᱞᱮᱡᱽ ᱨᱮ ᱱᱚᱝᱠᱟᱱ ᱜᱷᱚᱴᱚᱱᱟ ᱜᱷᱚᱴᱟᱜ ᱠᱟᱱᱟ, ᱤᱧ ᱫᱚ ᱚᱱᱟ ᱨᱮᱱᱟᱜ ᱢᱤᱫᱴᱟᱝ ᱥᱴᱮᱯ ᱤᱧ ᱦᱟᱛᱟᱣᱟ᱾ ᱠᱚᱞᱮᱡᱽ ᱠᱚᱨᱛᱨᱤᱯᱚᱠᱠᱷᱚ ᱱᱤᱛ ᱫᱷᱟᱹᱵᱤᱡ ᱚᱱᱟ ᱥᱴᱮᱯ ᱵᱟᱠᱚ ᱦᱟᱛᱟᱣ ᱟᱠᱟᱫ ᱠᱷᱟᱹᱛᱤᱨ ᱛᱮᱜᱮ ᱛᱮᱦᱮᱧ ᱟᱞᱮ ᱱᱚᱰᱮ ᱥᱮᱴᱮᱨ ᱛᱮᱞᱮ ᱵᱟᱫᱽᱫᱷᱚ ᱟᱠᱟᱱᱟ᱾ ᱟᱯᱮ ᱠᱤ ᱠᱚᱞᱮᱡᱟᱜ ᱜᱟᱹᱯᱞᱟᱹᱛᱤ ᱯᱮ ᱢᱚᱱᱮᱭᱮᱫᱟ? ᱮᱠᱫᱚᱢ, ᱠᱚᱞᱮᱡᱟᱜ ᱜᱟᱹᱯᱞᱟᱹᱛᱤ ᱢᱮᱱᱟᱜᱼᱟ᱾ ᱠᱚᱞᱮᱡᱟᱜ ᱜᱟᱹᱯᱞᱟᱹᱛᱤ ᱡᱩᱫᱤ ᱵᱟᱝ ᱛᱟᱦᱮᱸ ᱠᱚᱜᱼᱟ, ᱵᱟᱨᱭᱟ ᱯᱷᱟᱸᱠ ᱨᱮᱱ ᱯᱮᱭᱟ ᱯᱩᱱᱭᱟ ᱵᱚᱦᱤᱨᱟᱜᱚᱛᱚ ᱦᱮᱡ ᱠᱟᱛᱮ ᱫᱚ ᱠᱩᱲᱤ ᱜᱤᱫᱽᱨᱟᱹ ᱦᱳᱥᱴᱮᱞ ᱨᱮᱫᱚ ᱵᱟᱠᱚ ᱵᱚᱞᱚ ᱫᱟᱲᱮ ᱠᱚᱜᱼᱟ᱾ ᱱᱚᱣᱟ ᱫᱚ ᱥᱚᱢᱯᱩᱨᱱᱚ ᱠᱚᱞᱮᱡᱟᱜ ᱜᱟᱹᱯᱞᱟᱹᱛᱤ ᱠᱟᱱᱟ, ᱵᱮᱨᱛᱷᱚᱛᱟ ᱠᱟᱱᱟ᱾ ᱡᱩᱫᱤ ᱱᱚᱣᱟ ᱪᱮᱛᱟᱱ ᱠᱳᱱᱳ ᱥᱴᱮᱯ ᱥᱮᱨᱚᱠᱚᱢ ᱵᱟᱝ ᱥᱟᱵ ᱦᱮᱸ, ᱱᱚᱣᱟ ᱪᱮᱛᱟᱱ ᱡᱩᱫᱤ ᱥᱴᱮᱯ ᱠᱚᱞᱮᱡᱽ ᱠᱚᱨᱛᱨᱤᱯᱚᱠᱠᱷᱚ ᱵᱟᱭ ᱦᱟᱛᱟᱣᱟ ᱥᱮ ᱯᱨᱚᱥᱟᱥᱚᱱ ᱱᱚᱣᱟ ᱪᱮᱛᱟᱱ ᱡᱩᱫᱤ ᱠᱳᱱᱳ ᱥᱴᱮᱯ ᱵᱟᱠᱚ ᱦᱟᱛᱟᱣᱟ, ᱛᱟᱭᱚᱢ ᱫᱟᱨᱟᱢ ᱫᱤᱱ ᱨᱮ ᱠᱤᱱᱛᱩ ᱟᱞᱮ ᱱᱚᱣᱟ ᱤᱫᱤ ᱠᱟᱛᱮ ᱢᱤᱫᱴᱟᱝ ᱥᱮᱬᱟ ᱞᱟᱹᱲᱦᱟᱹᱭ ᱨᱮᱞᱮ ᱟᱬᱜᱚᱱᱟ᱾ ᱥᱤᱞᱫᱟᱹ ᱠᱚᱞᱮᱡᱽ ᱦᱚᱞᱟ ᱱᱚᱰᱮ ᱡᱟᱦᱟᱸ ᱜᱟᱨᱞᱥ ᱦᱳᱥᱴᱮᱞ ᱢᱮᱱᱟᱜ ᱫᱚ, ᱱᱚᱣᱟ ᱜᱟᱨᱞᱥ ᱦᱳᱥᱴᱮᱞ ᱨᱮ ᱵᱟᱨᱭᱟ ᱪᱷᱟᱹᱛᱤᱠ, ᱢᱟᱱᱮ ᱵᱚᱦᱤᱨᱟᱜᱚᱛᱚ, ᱡᱟᱦᱟᱸᱭ ᱫᱚ ᱠᱚᱞᱮᱡᱽ ᱨᱮ ᱵᱟᱹᱠᱤᱱ ᱯᱟᱲᱦᱟᱜᱼᱟ, ᱚᱱᱠᱟᱱ ᱠᱤᱱ ᱵᱟᱨ ᱦᱚᱲ ᱠᱤᱱ ᱵᱚᱞᱚ ᱞᱮᱱᱛᱮ ᱚᱸᱰᱮ ᱠᱩᱲᱤ ᱜᱤᱫᱽᱨᱟᱹ ᱠᱤᱱ ᱦᱩᱢᱠᱤ ᱫᱷᱩᱢᱠᱤ ᱟᱠᱚ ᱠᱟᱱᱟ᱾ ᱥᱟᱶᱛᱮ ᱟᱹᱰᱤ ᱨᱚᱠᱚᱢ ᱜᱷᱚᱴᱚᱱᱟ ᱠᱤᱱ, ᱢᱟᱱᱮ ᱟᱹᱰᱤ ᱨᱚᱠᱚᱢ ᱠᱟᱛᱷᱟ ᱠᱤᱱ ᱞᱟᱹᱭ ᱥᱚᱫᱚᱨ ᱟᱠᱟᱫᱟ ᱡᱮ ᱱᱚᱰᱮ ᱟᱯᱮᱭᱟᱜ ᱱᱚᱣᱟ ᱢᱤᱰᱤᱭᱟᱢ ᱪᱮᱫ ᱯᱮ ᱢᱚᱱᱮᱭᱮᱫᱟ, ᱱᱚᱣᱟ ᱠᱚ ᱡᱚᱛᱚ ᱞᱤᱧ ᱛᱩᱞᱟᱹᱣᱟ, ᱱᱚᱜᱼᱚ ᱱᱚᱝᱠᱟᱱᱟᱜ ᱦᱩᱢᱠᱤ ᱠᱚ᱾ ᱟᱨ ᱥᱟᱶᱛᱮ ᱩᱱᱠᱤᱱ ᱥᱟᱶᱛᱮ ᱟᱨᱚ ᱠᱤᱪᱷᱩ ᱦᱚᱭᱛᱳ ᱡᱚᱲᱤᱛᱚ ᱢᱮᱱᱟᱜ ᱠᱚᱣᱟ, ᱡᱟᱦᱟᱸ ᱫᱚ ᱯᱷᱳᱱ ᱛᱮ ᱠᱩᱲᱤ ᱜᱤᱫᱽᱨᱟᱹ ᱠᱚ ᱦᱟᱱᱟ ᱱᱚᱣᱟ ᱠᱚ ᱨᱚᱲ ᱠᱚᱣᱟ, ᱨᱚᱲ ᱥᱤᱬᱤᱡ ᱞᱮᱠᱟᱱ ᱠᱟᱛᱷᱟ᱾ ᱚᱱᱟᱛᱮ ᱛᱮᱦᱮᱧ ᱵᱟ ᱱᱚᱣᱟ ᱯᱟᱨᱜᱟᱱᱟ ᱢᱚᱦᱚᱞ ᱥᱤᱞᱫᱟᱹ ᱢᱩᱞᱩᱠ ᱠᱷᱚᱱᱟᱜ ᱧᱮᱞ ᱮᱱᱟ ᱡᱮ ᱟᱵᱚᱨᱮᱱ ᱢᱟᱹᱭ ᱛᱟᱠᱚ ᱡᱩᱫᱤ ᱱᱚᱝᱠᱟᱱ ᱚᱵᱚᱥᱛᱷᱟ ᱨᱮᱠᱚ ᱛᱟᱦᱮᱱᱟ, ᱛᱟᱦᱚᱞᱮ ᱚᱞᱚᱜ ᱯᱟᱲᱦᱟᱣ ᱫᱚ ᱵᱷᱟᱜᱮ ᱞᱮᱠᱟ ᱫᱚ ᱵᱟᱝ ᱦᱩᱭᱩᱜᱼᱟ᱾ ᱚᱱᱟᱛᱮ ᱛᱮᱦᱮᱧ ᱱᱚᱰᱮ ᱯᱨᱤᱱᱥᱤᱯᱟᱞ ᱴᱷᱮᱱ ᱞᱮ ᱦᱮᱡ ᱞᱮᱱᱟ, ᱡᱟᱛᱮ ᱱᱩᱠᱩᱣᱟᱜ ᱱᱤᱨᱟᱯᱚᱛᱛᱟ ᱴᱷᱤᱠ ᱴᱷᱟᱠ ᱛᱟᱦᱮᱱ ᱢᱟ ᱟᱨ ᱡᱟᱦᱟᱱᱟᱜ ᱚᱥᱩᱵᱤᱫᱷᱟ ᱟᱞᱚ ᱠᱚ ᱯᱟᱲᱟᱜ ᱢᱟ ᱡᱟᱦᱟᱱᱟᱜ ᱚᱥᱩᱵᱤᱫᱷᱟ ᱨᱮ᱾ ᱟᱨ ᱪᱮᱫ ᱪᱮᱫ ᱵᱮᱵᱚᱥᱛᱷᱟᱭ ᱦᱟᱛᱟᱣ ᱠᱟᱫᱟ ᱱᱩᱠᱩ ᱜᱤᱫᱽᱨᱟᱹ ᱠᱚ ᱵᱚᱞᱚ ᱞᱮᱱᱟ ᱱᱚᱣᱟ ᱵᱟᱠᱷᱨᱟ ᱛᱮ, ᱱᱚᱜᱼᱚ ᱱᱚᱣᱟ ᱠᱚ ᱛᱩᱱᱠᱷᱤ ᱛᱚᱞᱟᱥ ᱞᱟᱹᱜᱤᱫ ᱛᱮ ᱱᱚᱰᱮ ᱫᱚ ᱦᱟᱸᱜ ᱞᱮ ᱦᱮᱡ ᱞᱮᱱᱟ᱾ ᱟᱯᱮ ᱚᱸᱰᱮ ᱜᱚᱢᱠᱮ ᱠᱚ ᱥᱟᱶ ᱨᱚᱯᱚᱲ ᱠᱟᱛᱮ ᱪᱮᱫ ᱥᱟᱸᱫᱮᱥ ᱯᱮ ᱧᱟᱢ ᱠᱮᱫᱟ? ᱜᱚᱢᱠᱮ ᱠᱚᱴᱷᱮᱱ ᱨᱚᱯᱚᱲ ᱠᱟᱛᱮ ᱱᱚᱣᱟ ᱥᱟᱸᱫᱮᱥ ᱧᱟᱢ ᱮᱱᱟ ᱡᱮ ᱟᱫᱚ ᱱᱚᱝᱠᱟᱱ ᱜᱷᱚᱴᱚᱱᱟ ᱟᱠᱚ ᱦᱚᱸ ᱵᱷᱟᱜᱮ ᱢᱮᱫ ᱛᱮᱫᱚ ᱵᱟᱠᱚ ᱧᱮᱞ ᱮᱫᱟ, ᱟᱨ ᱱᱚᱝᱠᱟᱱ ᱜᱷᱚᱴᱚᱱᱟ ᱟᱞᱚ ᱦᱩᱭᱩᱜ ᱢᱟ, ᱚᱱᱟ ᱨᱮᱱᱟᱜ ᱵᱮᱵᱚᱥᱛᱷᱟ ᱟᱠᱚ ᱠᱚ ᱦᱟᱛᱟᱣ ᱟᱠᱟᱫᱟ᱾ ᱥᱟᱶᱛᱮ ᱥᱤᱠᱩᱨᱤᱴᱤ ᱠᱚᱨᱮᱱᱟᱜ ᱦᱚᱸ ᱵᱮᱵᱚᱥᱛᱷᱟ ᱠᱚ ᱴᱷᱤᱠ ᱴᱷᱟᱠᱟ ᱟᱨᱠᱤ᱾ ᱟᱯᱮ ᱪᱮᱫ ᱯᱮ ᱠᱷᱚᱡᱚᱜ ᱠᱟᱱᱟ? ᱟᱞᱮ ᱞᱮ ᱠᱷᱚᱡᱚᱜ ᱠᱟᱱᱟ ᱡᱟᱛᱮ ᱱᱚᱰᱮ ᱢᱟᱹᱭ ᱛᱟᱠᱚ ᱚᱞᱚᱜ ᱯᱟᱲᱦᱟᱣ ᱱᱟᱯᱟᱭ ᱛᱮ ᱦᱩᱭᱩᱜ ᱢᱟ, ᱟᱨ ᱱᱚᱜᱼᱚ ᱱᱚᱝᱠᱟᱱᱟᱜ ᱚᱥᱩᱵᱤᱫᱷᱟ ᱠᱚ, ᱵᱟᱭᱨᱮ ᱦᱚᱲ ᱡᱟᱦᱟᱸᱭ ᱦᱮᱡ ᱮᱱᱟ, ᱵᱚᱞᱚᱭᱮᱱᱟᱭ, ᱱᱚᱝᱠᱟ ᱟᱞᱚ ᱦᱩᱭᱩᱜ ᱢᱟ᱾ ᱥᱟᱶᱛᱮ ᱧᱩ ᱫᱟᱜ, ᱥᱟᱶᱛᱮ ᱟᱞᱚ ᱠᱚᱨᱮᱱᱟᱜ ᱵᱮᱵᱚᱥᱛᱷᱟ, ᱥᱟᱱᱟᱢᱟᱜ ᱜᱮ ᱱᱚᱣᱟ ᱠᱚᱞᱮ ᱨᱚᱯᱚᱲ ᱟᱠᱟᱱᱟ᱾ ᱟᱨ ᱱᱚᱣᱟ ᱥᱢᱟᱨᱚᱠ ᱞᱤᱯᱤ ᱦᱚᱸ ᱮᱢ ᱦᱩᱭ ᱟᱠᱟᱱᱟ ᱠᱚᱞᱮᱡᱽ ᱠᱚᱨᱛᱨᱤᱯᱚᱠᱠᱷᱚ᱾ ᱟᱫᱚ ᱱᱚᱣᱟ ᱨᱮᱱᱟᱜ ᱦᱟᱸᱜ ᱠᱷᱚᱵᱚᱨ ᱪᱮᱫ ᱮ ᱪᱤᱠᱟᱹᱭᱟ ᱵᱟᱭ ᱪᱤᱠᱟᱹᱭᱟ, ᱚᱱᱟ ᱫᱚ ᱢᱤᱫ ᱥᱚᱯᱛᱟᱦᱚ ᱯᱚᱨᱮ ᱟᱞᱮ ᱦᱟᱸᱜ ᱮ ᱦᱚᱦᱚ ᱟᱞᱮᱭᱟ ᱠᱚᱞᱮᱡᱽ ᱨᱮ᱾ ᱛᱮᱦᱮᱧ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚᱜᱮ ᱢᱩᱪᱟᱹᱫ ᱡᱚᱦᱟᱨ᱾